ᱡᱚᱛᱚ ᱜᱮ ᱡᱚᱦᱟᱨ ᱵᱚᱭᱦᱟ ᱠᱚ᱾ ᱦᱚᱞᱟᱱᱚᱜ ᱢᱤᱫᱴᱮᱡ ᱟᱛᱳ ᱨᱤᱧ ᱛᱟᱦᱮᱸ ᱠᱟᱱᱟ ᱠᱟᱹᱢᱤ ᱚᱠᱛᱮ ᱨᱮ᱾ ᱛᱚ ᱠᱩᱞᱦᱤ ᱢᱩᱪᱟᱹᱫ ᱨᱮ ᱦᱟᱲᱟᱢ ᱦᱚᱲ ᱠᱚ ᱡᱩᱨᱩᱜ ᱠᱟᱱ ᱛᱟᱦᱮᱸ ᱠᱟᱱᱟ᱾ ᱛᱚ ᱢᱤᱫᱴᱮᱱ ᱟᱹᱰᱤ ᱵᱤᱥᱮᱥ ᱠᱟᱛᱷᱟ, ᱠᱩᱞᱦᱤ ᱢᱩᱪᱟᱹᱫ ᱠᱷᱚᱱ ᱦᱟᱱᱛᱮ ᱠᱷᱚᱱ ᱴᱷᱤᱠ ᱜᱮᱭᱟ ᱰᱟᱦᱟᱨ ᱦᱮᱡ ᱟᱠᱟᱱᱟ᱾ ᱛᱚ ᱚᱱᱛᱮ ᱠᱷᱚᱱ ᱢᱤᱫᱴᱮᱱ ᱠᱚᱲᱟ ᱠᱩᱲᱤ ᱫᱚ ᱛᱷᱚᱲᱟᱭ ᱞᱟᱜᱟ ᱟᱹᱜᱩᱭᱮᱫᱮᱭᱟ, ᱛᱷᱚᱲᱟᱭ ᱛᱤᱭᱳᱜ ᱮᱫᱮᱭᱟ, ᱟᱨᱦᱚᱸᱭ ᱞᱟᱜᱟ ᱟᱹᱜᱩᱭᱮᱫᱮᱭᱟ, ᱛᱤᱭᱳᱜ ᱮᱫᱮᱭᱟᱭ᱾ ᱟᱨᱦᱚᱸ ᱱᱚᱛᱮ ᱟᱹᱛᱩ ᱧᱚᱜ ᱥᱮᱫ ᱠᱤᱱ ᱛᱤᱭᱳᱜ ᱠᱮᱫ ᱠᱷᱟᱡ ᱫᱚ ᱟᱹᱰᱤ ᱢᱚᱡᱽ ᱯᱟᱱᱛᱮ ᱛᱮᱠᱤᱱ ᱦᱮᱡ ᱮᱱᱟ᱾ ᱱᱚᱛᱮ ᱧᱚᱜ ᱠᱤᱱ ᱦᱮᱡ ᱮᱱ ᱠᱷᱟᱡ ᱴᱷᱤᱠ ᱜᱮᱭᱟ, ᱛᱚ ᱟᱛᱳ ᱨᱮᱱ ᱚᱠᱚᱭ ᱠᱚ ᱡᱩᱨᱩᱜ ᱠᱟᱱ ᱛᱟᱦᱮᱸᱱ ᱠᱩᱞᱦᱤ ᱢᱩᱪᱟᱹᱫ ᱨᱮ, ᱩᱱᱠᱩ ᱦᱚᱲ ᱠᱚ ᱠᱩᱞᱤ ᱠᱮᱫ ᱠᱤᱱᱟ᱾ ᱠᱚᱲᱟ ᱠᱚ ᱠᱩᱞᱤ ᱠᱮᱫᱮᱭᱟ, "ᱦᱮᱸᱫᱟ ᱵᱟᱹᱵᱩ, ᱦᱟᱱᱛᱮ ᱠᱷᱚᱡ ᱢᱟ ᱞᱟᱦᱟᱛᱮᱢ ᱟᱹᱰᱤ ᱢᱚᱡᱽ ᱚᱸᱰᱮ ᱠᱷᱩᱫᱟᱹ ᱟᱹᱜᱩᱭ ᱞᱮᱠᱟ ᱞᱮ ᱧᱮᱞᱮᱫ ᱵᱮᱱ ᱛᱟᱦᱮᱸᱱ, ᱟᱫᱚ ᱱᱚᱛᱮ ᱢᱟ ᱟᱹᱰᱤ ᱢᱚᱡᱽ ᱟᱨᱦᱚᱸ ᱵᱮᱱ ᱯᱟᱱᱛᱮ ᱛᱮ ᱵᱮᱱ ᱦᱮᱡ ᱮᱱᱟ᱾ ᱟᱫᱚ ᱟᱞᱮ ᱜᱮ ᱚᱱᱟ ᱛᱷᱚᱲᱟ ᱠᱚᱱᱯᱷᱤᱭᱩᱡᱽ ᱨᱮ ᱢᱮᱱᱟᱜ ᱞᱮᱭᱟ, ᱴᱷᱤᱠ ᱜᱮ, ᱟᱢ ᱢᱟ ᱛᱷᱚᱲᱟ ᱟᱫᱷᱮᱲ ᱧᱚᱜ ᱞᱮ ᱧᱮᱞᱮᱫ ᱢᱮᱭᱟ ᱟᱨ ᱱᱩᱭ ᱢᱟ ᱛᱷᱚᱲᱟ ᱮᱠᱫᱚᱢ ᱦᱟᱨᱟ ᱜᱚᱫᱚᱜ ᱠᱩᱲᱤ᱾ ᱟᱫᱚ ᱪᱮᱫ ᱞᱮᱠᱟ ᱥᱟᱹᱜᱟᱹᱭ ᱛᱟᱵᱮᱱ ᱫᱚ?" ᱟᱫᱚ ᱩᱱᱤ ᱠᱚᱲᱟ ᱦᱚᱲᱮ ᱢᱮᱱ ᱠᱮᱫᱟ, "ᱤᱧ ᱨᱮᱱ ᱦᱟᱱᱦᱟᱨᱤᱧ ᱟᱨ ᱱᱩᱭ ᱠᱩᱲᱤ ᱨᱮᱱ ᱦᱟᱱᱦᱟᱨ ᱛᱮᱫ ᱫᱚᱠᱤᱱ ᱦᱟᱱᱦᱟᱨᱤᱭᱟ᱾ ᱛᱚ ᱟᱹᱞᱤᱧ ᱫᱚᱞᱤᱧ ᱪᱤᱞᱤᱭᱟᱜᱼᱟ?" ᱟᱨ ᱱᱚᱣᱟ ᱠᱟᱛᱷᱟ ᱢᱮᱱ ᱠᱟᱛᱮ ᱩᱱᱠᱤᱱ ᱠᱚᱲᱟ ᱠᱩᱲᱤ ᱫᱚᱠᱤᱱ ᱪᱟᱞᱟᱣ ᱮᱱᱟ᱾ ᱢᱟ ᱟᱫᱚ ᱵᱚᱱ ᱞᱟᱹᱭᱟ ᱵᱚᱭᱦᱟ, ᱩᱱᱠᱤᱱ ᱠᱩᱲᱤ ᱟᱨ ᱠᱚᱲᱟ ᱫᱚ ᱪᱮᱫ ᱥᱟᱹᱜᱟᱹᱭ ᱥᱚᱢᱯᱚᱨᱠ ᱢᱮᱱᱟᱜ ᱛᱟᱹᱠᱤᱱᱟ? ᱭᱟᱱᱤ ᱠᱚᱲᱟᱭ ᱢᱮᱱ ᱠᱮᱫᱟ, "ᱤᱧ ᱨᱮᱱ ᱦᱟᱱᱦᱟᱨᱤᱧ ᱟᱨ ᱠᱩᱲᱤ ᱨᱮᱱ ᱦᱟᱱᱦᱟᱨ ᱛᱮᱫ ᱫᱚᱠᱤᱱ ᱦᱟᱱᱦᱟᱨᱤᱭᱟᱜᱼᱟ, ᱛᱚ ᱟᱹᱞᱤᱧ ᱫᱚᱞᱤᱧ ᱪᱤᱞᱤᱭᱟᱜᱼᱟ?" ᱟᱨ ᱱᱟᱹᱠᱤ ᱢᱮᱱ ᱠᱟᱛᱮ ᱠᱤᱱ ᱪᱟᱞᱟᱣ ᱮᱱᱟ᱾ ᱛᱚ ᱩᱱᱠᱤᱱ ᱠᱚᱲᱟ ᱠᱩᱲᱤ ᱫᱚ ᱪᱤᱞᱤᱭᱟᱜᱼᱟ ᱠᱤᱱ?